ᱡᱚᱛᱚ ᱠᱚ ᱡᱚᱭ ᱢᱟᱹᱥᱤ᱾ ᱱᱟᱣᱟ ᱡᱚᱱᱚᱢ ᱫᱚ ᱪᱮᱫ ᱠᱟᱱᱟ? Born again. What is the born again in the Bible, in the Christianity? ᱜᱮ ᱛᱤᱦᱤᱧ ᱠᱚᱱᱯᱷᱤᱭᱩᱡᱽ ᱜᱮᱭᱟ ᱠᱚ ᱟᱭᱢᱟ ᱵᱤᱞᱤᱵᱷᱟᱨᱥ, ᱟᱭᱢᱟ ᱵᱤᱥᱣᱟᱹᱥᱤ ᱠᱷᱨᱤᱥᱴᱟᱱ, ᱡᱮ ᱱᱟᱣᱟ ᱡᱚᱱᱚᱢ ᱨᱮᱭᱟᱜ ᱢᱟᱱᱮ ᱫᱚ ᱟᱭᱢᱟ ᱦᱚᱲ ᱜᱮ ᱵᱟᱠᱚ ᱵᱟᱰᱟᱭᱟ᱾ ᱛᱤᱦᱤᱧ ᱛᱤᱱᱨᱮ ᱟᱵᱚ ᱵᱚᱱ ᱯᱟᱲᱦᱟᱣ ᱫᱟ ᱡᱚᱦᱚᱱ ᱵᱷᱟᱜᱮ ᱥᱚᱢᱵᱟᱫ 3 ᱨᱮᱭᱟᱜ 3 ᱠᱟᱹᱞᱤ ᱨᱮ, ᱚᱸᱰᱮ ᱚᱠᱟ ᱫᱚ ᱟᱵᱚ ᱱᱤᱠᱳᱫᱤᱢᱚᱥ ᱟᱨ ᱡᱤᱥᱩ ᱢᱟᱹᱥᱤᱭᱟᱜ ᱜᱟᱞᱢᱟᱨᱟᱣ ᱟᱵᱚ ᱵᱚᱱ ᱧᱟᱢᱮᱫ ᱠᱟᱱᱟ, ᱚᱠᱟ ᱫᱚ ᱱᱚᱰᱮ ᱢᱮᱛᱟᱭ ᱠᱟᱱᱟ, ᱡᱤᱥᱩ ᱫᱚ ᱩᱱᱤ ᱨᱚᱲ ᱨᱩᱣᱟᱹᱲ ᱟᱫᱮᱭᱟ, "ᱥᱟᱹᱨᱤ ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱦᱚᱲ ᱫᱚᱥᱟᱨ ᱜᱟᱨ ᱛᱮ ᱵᱟᱭ ᱡᱟᱱᱟᱢ ᱞᱮᱱᱠᱷᱟᱱ ᱤᱥᱚᱨᱟᱜ ᱨᱟᱡᱽ ᱛᱮ ᱚᱦᱚᱜᱮ ᱧᱮᱞ ᱫᱟᱲᱮ ᱞᱮᱭᱟ᱾" ᱛᱚᱵᱮ ᱱᱚᱰᱮ ᱛᱤᱦᱤᱧ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱟᱣᱟ ᱡᱚᱱᱚᱢ ᱫᱚ ᱪᱮᱫ ᱠᱟᱱᱟ᱾ ᱟᱭᱢᱟ ᱦᱚᱲ ᱠᱚ ᱵᱩᱡᱷᱟᱹᱣ ᱫᱟ ᱱᱟᱣᱟ ᱡᱚᱱᱚᱢ ᱨᱮᱭᱟᱜ ᱢᱟᱱᱮ ᱫᱚ ᱟᱢ ᱵᱟᱯᱛᱤᱥᱢᱟᱢ ᱦᱟᱛᱟᱣ ᱞᱮᱠᱷᱟᱡ ᱜᱮ ᱟᱢ ᱫᱚ ᱱᱟᱣᱟ ᱡᱚᱱᱚᱢᱮᱢ ᱧᱟᱢ ᱫᱟ᱾ ᱢᱮᱱᱠᱷᱟᱡ ᱚᱱᱠᱟ ᱫᱚ ᱵᱟᱝ ᱠᱟᱱᱟ ᱡᱮ ᱟᱢ ᱵᱟᱯᱛᱤᱥᱢᱟ ᱦᱟᱛᱟᱣ ᱥᱮᱫ ᱞᱮᱠᱟᱛᱮ, ᱟᱢ ᱫᱟᱜ ᱨᱮᱢ ᱩᱱᱩᱢᱚᱜ ᱥᱮᱫ ᱛᱮ ᱥᱮ ᱫᱟᱜ ᱨᱮᱢ ᱪᱷᱤᱴᱠᱟᱹᱣ ᱦᱚᱪᱚᱜ ᱥᱮᱫ ᱞᱮᱠᱟᱛᱮ ᱟᱢ ᱱᱟᱣᱟ ᱡᱚᱱᱚᱢᱮᱢ ᱧᱟᱢ, ᱚᱱᱟ ᱫᱚ ᱵᱟᱝ ᱠᱟᱱᱟ᱾ ᱥᱮ ᱫᱚᱥᱟᱨ ᱜᱟᱨ ᱛᱮ ᱟᱢᱮᱢ ᱡᱟᱱᱟᱢ ᱨᱩᱣᱟᱹᱲᱚᱜ ᱠᱟᱱ, ᱚᱱᱟ ᱨᱮᱭᱟᱜ ᱢᱚᱛᱞᱚᱵ ᱫᱚ ᱵᱟᱝ ᱠᱟᱱᱟ᱾ ᱱᱟᱣᱟ ᱡᱚᱱᱢᱚ ᱨᱮᱭᱟᱜ ᱢᱟᱱᱮ ᱫᱚ ᱠᱟᱱᱟ ᱟᱢ ᱡᱤᱥᱩ ᱢᱟᱹᱥᱤ ᱨᱮ, ᱛᱤᱱᱨᱮ ᱟᱵᱚ ᱵᱚᱱ ᱯᱟᱲᱦᱟᱣ ᱫᱟ ᱫᱚᱥᱟᱨ ᱠᱚᱨᱤᱱᱛᱷᱤ, ᱚᱱᱟ ᱨᱮᱭᱟᱜ 5 ᱨᱮᱭᱟᱜ 17 ᱠᱟᱹᱞᱤ ᱨᱮᱵᱚᱱ ᱯᱟᱲᱦᱟᱣ ᱫᱟ, ᱟᱨ ᱚᱸᱰᱮ ᱫᱚ ᱟᱹᱰᱤ ᱯᱩᱥᱴᱟᱹᱣ ᱮ ᱢᱮᱱᱫᱟ, "ᱚᱱᱟᱛᱮ ᱢᱟᱹᱥᱤ ᱨᱮ ᱡᱟᱦᱟᱸᱭ ᱢᱮᱱᱟᱭ ᱠᱷᱟᱱ ᱩᱱᱤ ᱫᱚ ᱱᱟᱣᱟ ᱥᱤᱨᱡᱚᱱ ᱜᱮ, ᱢᱟᱨᱮᱭᱟᱜ ᱠᱚᱫᱚ ᱯᱟᱨᱚᱢ ᱪᱟᱞᱟᱣ ᱟᱠᱟᱱᱟ, ᱧᱮᱞ ᱯᱮ ᱥᱟᱱᱟᱢᱟᱜ ᱠᱚᱫᱚ ᱱᱟᱣᱟ ᱟᱠᱟᱱᱟ᱾" ᱚᱱᱟ ᱢᱚᱛᱞᱚᱵ ᱦᱩᱭᱩᱜ ᱠᱟᱱᱟ ᱱᱟᱣᱟ ᱡᱚᱱᱚᱢ ᱨᱮᱭᱟᱜ ᱢᱟᱱᱮ ᱫᱚ ᱟᱢ ᱵᱟᱯᱛᱤᱥᱢᱟ ᱦᱟᱛᱟᱣ ᱞᱟᱦᱟᱨᱮ ᱟᱢ ᱫᱚ ᱱᱟᱣᱟ ᱡᱚᱱᱚᱢ ᱦᱟᱛᱟᱣ ᱡᱟᱹᱨᱩᱲ ᱛᱟᱢᱟ᱾ ᱡᱤᱥᱩ ᱢᱟᱹᱥᱤ ᱟᱛᱟᱝ ᱥᱮᱫ ᱞᱮᱠᱟᱛᱮ, ᱡᱤᱥᱩ ᱢᱟᱹᱥᱤ ᱨᱮ ᱛᱟᱦᱮᱱ ᱥᱮᱫ ᱞᱮᱠᱟᱛᱮ, ᱩᱱᱤ ᱨᱮ ᱯᱟᱹᱛᱭᱟᱹᱜ ᱥᱮᱫ ᱞᱮᱠᱟᱛᱮ, ᱱᱤᱡᱮᱨᱮᱱ ᱵᱟᱵᱟᱧᱪᱟᱣᱤᱡ ᱢᱮᱱ ᱠᱟᱛᱮ, ᱯᱟᱨᱥᱚᱱᱟᱞ ᱟᱢ ᱨᱮᱱ ᱵᱟᱵᱟᱧᱪᱟᱣᱤᱡ ᱢᱮᱱ ᱠᱟᱛᱮ ᱛᱤᱱᱨᱮᱢ ᱟᱛᱟᱝ ᱫᱮ ᱠᱟᱱᱟ, ᱩᱱᱨᱮ ᱟᱢ ᱫᱚ ᱱᱟᱣᱟ ᱡᱚᱱᱚᱢᱮᱢ ᱧᱟᱢᱮᱫ ᱠᱟᱱᱟ᱾ ᱡᱮ ᱵᱟᱯᱛᱤᱥᱢᱟ ᱞᱮᱠᱟ ᱛᱮᱫᱚ ᱵᱟᱝ᱾ ᱵᱟᱯᱛᱤᱥᱢᱟ ᱫᱚ ᱟᱢ ᱫᱚ ᱚᱱᱟ ᱫᱚ ᱢᱤᱫᱴᱮᱱ ᱫᱷᱚᱨᱚᱢ ᱨᱮᱭᱟᱜ ᱦᱩᱠᱩᱢᱮᱢ ᱯᱩᱨᱟᱹᱣ ᱫᱟ, ᱢᱮᱱᱠᱷᱟᱱ ᱱᱟᱣᱟ ᱡᱚᱱᱚᱢ ᱫᱚ ᱵᱟᱯᱛᱤᱥᱢᱟ ᱛᱮᱫᱚ ᱵᱟᱝ ᱧᱟᱢᱚᱜᱼᱟ᱾ ᱢᱮᱱᱠᱷᱟᱱ ᱵᱟᱯᱛᱤᱥᱢᱟ ᱧᱟᱢ ᱞᱟᱦᱟᱨᱮ ᱟᱢ ᱱᱟᱣᱟ ᱡᱚᱱᱚᱢ, ᱱᱟᱣᱟ ᱜᱟᱨᱛᱮ ᱡᱟᱱᱟᱢ ᱨᱩᱣᱟᱹᱲᱚᱜ ᱦᱩᱭᱩᱜ ᱛᱟᱢᱟ᱾ ᱛᱚᱵᱮ ᱟᱹᱱᱤᱡ ᱟᱢ ᱢᱤᱫᱴᱮᱱ ᱱᱟᱣᱟ ᱡᱚᱱᱚᱢ, ᱢᱚᱛᱞᱚᱵ ᱱᱚᱰᱮ ᱟᱹᱰᱤ ᱯᱩᱥᱴᱟᱹᱣ ᱮ ᱢᱮᱱᱫᱟ ᱡᱮ ᱧᱮᱞ ᱯᱮ, ᱡᱟᱦᱟᱸᱭ ᱢᱟᱹᱥᱤ ᱨᱮ ᱢᱮᱱᱟᱭ ᱠᱷᱟᱡ ᱩᱱᱤ ᱫᱚᱭ ᱱᱟᱣᱟ ᱡᱚᱱᱚᱢ ᱠᱟᱱᱟ᱾ ᱧᱮᱞ ᱯᱮ, ᱢᱟᱨᱮᱭᱟᱜ ᱠᱚᱫᱚ ᱯᱟᱨᱚᱢ ᱪᱟᱞᱟᱣ ᱮᱱᱟ ᱟᱨ ᱥᱟᱱᱟᱢᱟᱜ ᱫᱚ ᱪᱤᱠᱟᱹᱣ ᱠᱟᱱᱟ? ᱱᱟᱣᱟ ᱠᱟᱱᱟ᱾ ᱛᱤᱦᱤᱧ ᱡᱩᱫᱤ ᱵᱟᱯᱛᱤᱥᱢᱟ ᱦᱚᱛᱮ ᱛᱮ ᱛᱚᱵᱮ ᱱᱟᱣᱟ ᱡᱟᱱᱟᱢ ᱧᱟᱢᱚᱜ ᱠᱷᱟᱡ, ᱱᱟᱣᱟ ᱦᱚᱲᱮ ᱦᱩᱭᱩᱜ ᱠᱷᱟᱡ, ᱛᱮᱦᱮᱧ ᱟᱹᱰᱤ ᱟᱭᱢᱟ ᱦᱚᱲ ᱜᱮ ᱵᱟᱯᱛᱤᱥᱢᱟ ᱦᱟᱛᱟᱣ ᱠᱟᱛᱮ ᱟᱨᱦᱚᱸ ᱢᱟᱨᱮᱭᱟᱜ ᱨᱮᱠᱚ ᱪᱤᱠᱟᱹᱣ ᱠᱟᱱᱟ, ᱪᱟᱞᱟᱣ ᱨᱩᱣᱟᱹᱲ ᱠᱟᱱᱟ ᱠᱚ᱾ ᱢᱟᱨᱮᱭᱟᱜ ᱠᱚᱨᱮ ᱜᱮ ᱢᱮᱱᱟᱜ ᱠᱚᱣᱟ᱾ ᱢᱟᱨᱮᱭᱟᱜ ᱨᱮ ᱡᱤᱥᱩ ᱢᱟᱹᱥᱤ ᱵᱟᱰᱟᱭ ᱞᱟᱦᱟᱨᱮ ᱪᱮᱫ ᱠᱚᱠᱚ ᱪᱤᱠᱟᱹᱭᱮᱫ ᱛᱟᱦᱮᱱᱟ? ᱦᱟᱺᱰᱤ ᱯᱟᱹᱨᱣᱟᱹ ᱧᱩ ᱵᱩᱞᱩᱜ ᱟᱨ ᱞᱩᱪᱟᱹ ᱞᱟᱢᱚᱴ ᱟᱨ ᱵᱟᱹᱲᱤᱡ ᱠᱟᱹᱢᱤ, ᱦᱤᱝᱥᱟᱹ, ᱠᱩᱢᱵᱽᱲᱩ, ᱰᱟᱹᱠᱩ ᱟᱨ ᱥᱟᱱᱟᱢᱟᱜ ᱜᱮᱠᱚ ᱠᱚᱨᱟᱣᱮᱫ ᱠᱟᱱᱟ᱾ ᱵᱟᱯᱛᱤᱥᱢᱟ ᱠᱚ ᱦᱟᱛᱟᱣ ᱠᱟᱫᱟ, ᱢᱮᱱᱠᱷᱟᱱ ᱱᱟᱣᱟ ᱡᱟᱱᱟᱢ ᱫᱚ